ᱤᱧ ᱤᱥᱟᱭᱮᱱᱟ, ᱤᱧᱟᱹᱜ ᱧᱩᱛᱩᱢ ᱥᱚᱦᱚᱱ ᱦᱮᱢᱵᱨᱚᱢ᱾ ᱮᱸᱰᱮᱠᱷᱟᱱ ᱤᱧ ᱤᱥᱟᱭᱮᱱ ᱥᱟᱶ ᱥᱟᱶᱛᱮ ᱤᱧ ᱫᱚᱠᱚ ᱧᱩᱛᱩᱢᱤᱧᱟ ᱪᱤᱞᱤ? ᱥᱴᱤᱯᱷᱟᱱ ᱦᱮᱢᱵᱨᱚᱢ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱤᱧ ᱜᱮ ᱛᱷᱚᱢᱟᱥ ᱵᱮᱥᱨᱟ ᱟᱨ ᱟᱯᱮ ᱯᱮ ᱧᱮᱞᱮᱫ ᱠᱟᱱ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱨᱤᱯᱞᱟᱭ ᱵᱷᱤᱰᱤᱭᱳ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱡᱟᱣ ᱞᱮᱠᱟ ᱜᱮ ᱟᱯᱮ ᱠᱚ ᱛᱟᱞᱟᱨᱮ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸᱭ ᱫᱚᱵᱚᱱ ᱵᱟᱲᱟᱭ ᱟᱠᱟᱫᱮ ᱜᱮᱭᱟ, ᱱᱩᱭ ᱫᱚ ᱟᱥᱟᱢ ᱨᱮᱱ ᱯᱨᱮᱥᱤᱰᱮᱱᱴ ᱠᱟᱱᱟᱭ, ᱢᱮᱛᱟᱜ ᱢᱮ ᱥᱟᱨᱱᱟ ᱫᱷᱚᱨᱚᱢ ᱥᱮᱫ ᱠᱷᱚᱱ, ᱟᱨ ᱱᱩᱭᱟᱜ ᱧᱩᱛᱩᱢ ᱫᱚ ᱥᱚᱦᱚᱱ ᱦᱮᱢᱵᱨᱚᱢ ᱠᱟᱱ ᱛᱟᱭᱟ᱾ ᱟᱫᱚ ᱚᱱᱠᱟ ᱞᱮᱠᱟ ᱜᱮ ᱟᱯᱮ ᱠᱚ ᱛᱟᱞᱟᱨᱮ ᱱᱚᱣᱟ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱩᱱᱤ ᱨᱤᱯᱞᱟᱭ ᱵᱚᱱ ᱮᱢᱟᱣᱟᱭᱟ᱾ ᱪᱮᱫᱟᱜ ᱮᱱᱛᱮ, ᱪᱮᱫᱟᱜ ᱡᱮ ᱚᱠᱚᱭ ᱱᱟᱣᱟ ᱜᱮ ᱤᱥᱟᱹᱭᱮᱱᱟ ᱩᱱᱤᱭᱟᱜ ᱧᱩᱛᱩᱢ ᱫᱚ ᱞᱚᱜᱮ ᱞᱚᱜᱮ ᱠᱚ ᱵᱚᱫᱚᱞ ᱛᱟᱭᱟ᱾ ᱟᱨᱦᱚᱸᱭ ᱢᱮᱱ ᱦᱚᱪᱚᱭᱮᱫ ᱠᱟᱱᱟ, ᱟᱹᱫᱤᱵᱟᱹᱥᱤ ᱥᱟᱱᱛᱟᱲ ᱥᱚᱢᱟᱡᱽ ᱫᱚ ᱪᱮᱫ ᱞᱮᱠᱟᱛᱮ ᱟᱫᱚᱜ ᱠᱟᱱᱟ ᱥᱮ ᱜᱩᱡᱩᱜ ᱠᱟᱱᱟ, ᱱᱚᱣᱟ ᱵᱟᱵᱚᱛ ᱨᱮ ᱨᱚᱲ ᱦᱚᱪᱚᱭᱮᱫ ᱠᱟᱱᱟ᱾ ᱟᱫᱚ ᱱᱩᱭ ᱱᱚᱨᱢᱟᱞ ᱛᱮ ᱩᱱᱤ ᱨᱤᱯᱞᱟᱭ ᱵᱚᱱ ᱮᱢᱟᱣᱟᱭᱟ, ᱪᱮᱫᱟᱜ ᱡᱮ ᱱᱩᱭ ᱨᱚᱲ ᱠᱟᱜ ᱨᱮᱭᱟᱜ ᱢᱤᱫ ᱠᱮ ᱢᱤᱫ ᱠᱟᱛᱷᱟ ᱠᱚ ᱨᱮᱭᱟᱜ ᱟᱨ ᱥᱟᱶ ᱥᱟᱶᱛᱮ ᱠᱟᱹᱴᱤᱡ ᱠᱟᱹᱴᱤᱡ ᱵᱷᱤᱰᱤᱭᱳ ᱠᱞᱤᱯ ᱨᱮᱭᱟᱜ ᱨᱤᱯᱞᱟᱭ ᱮᱢ ᱛᱚᱨᱟᱣᱟᱭ ᱞᱟᱹᱜᱤᱫ ᱛᱮ ᱟᱯᱮ ᱴᱷᱮᱱ ᱱᱤᱭᱟᱹ ᱜᱮ ᱟᱨᱫᱟᱥ ᱛᱟᱦᱮᱱ ᱠᱟᱱᱟ, ᱡᱟᱛᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ᱾ ᱟᱫᱚ ᱡᱟᱹᱥᱛᱤ ᱫᱮᱨᱤ ᱵᱟᱝ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱤᱧ ᱤᱥᱟᱭᱮᱱᱟ, ᱤᱧᱟᱹᱜ ᱧᱩᱛᱩᱢ ᱥᱚᱦᱚᱱ ᱦᱮᱢᱵᱨᱚᱢ᱾ ᱮᱸᱰᱮᱠᱷᱟᱱ ᱤᱧ ᱤᱥᱟᱭᱮᱱ ᱥᱟᱶ ᱥᱟᱶᱛᱮ ᱤᱧ ᱫᱚᱠᱚ ᱧᱩᱛᱩᱢᱤᱧᱟ ᱪᱤᱞᱤ? ᱥᱴᱤᱯᱷᱟᱱ ᱦᱮᱢᱵᱨᱚᱢ᱾ ᱟᱫᱚ ᱢᱟᱢᱟ, ᱟᱢᱮᱢ ᱡᱚᱠᱷᱚᱱᱮᱢ ᱢᱮᱱ ᱦᱚᱪᱚᱭᱮᱫ ᱠᱟᱱᱟ ᱱᱚᱣᱟ ᱠᱚ ᱥᱟᱱᱟᱢ ᱠᱟᱛᱷᱟ, ᱛᱚᱵᱮ ᱟᱞᱮ ᱫᱚ ᱪᱮᱫ ᱞᱮ ᱧᱩᱛᱩᱢ ᱠᱚᱜᱼᱟ? ᱮᱱᱛᱮ ᱟᱢᱟᱢ ᱨᱚᱲ ᱦᱚᱪᱚᱭᱮᱫ ᱠᱟᱱᱟ ᱤᱧᱟᱹᱜ ᱧᱩᱛᱩᱢ ᱥᱚᱦᱚᱱ ᱦᱮᱢᱵᱨᱚᱢ, ᱡᱩᱫᱤᱧ ᱤᱥᱟᱹᱭ ᱞᱮᱱ ᱠᱷᱟᱡ ᱫᱚ ᱤᱧ ᱫᱚ ᱥᱴᱤᱯᱷᱟᱱ ᱦᱮᱢᱵᱨᱚᱢ, ᱱᱚᱣᱟ ᱢᱮᱱᱛᱮᱢ ᱨᱚᱲ ᱦᱚᱪᱚᱭᱮᱫ ᱠᱟᱱᱟ ᱟᱢ ᱢᱟ᱾ ᱛᱚᱵᱮ ᱱᱚᱣᱟ ᱧᱩᱛᱩᱢ ᱫᱚ ᱪᱮᱫᱟᱜ ᱠᱚ ᱧᱩᱛᱩᱢᱮᱫ, ᱚᱱᱟᱢ ᱵᱟᱰᱟᱭ ᱜᱮᱭᱟ ᱥᱮ ᱵᱟᱝ? ᱟᱫᱚ ᱛᱚᱵᱮ ᱠᱩᱞᱤ ᱡᱚᱝ ᱮᱢ ᱢᱮᱱᱮᱫ ᱠᱟᱱ ᱠᱷᱟᱡ, ᱛᱚᱵᱮ ᱤᱧ ᱠᱩᱞᱤᱭᱤᱧ ᱢᱮ, ᱟᱫᱚᱧ ᱞᱟᱹᱭ ᱟᱢᱟ ᱪᱮᱫᱟᱜ ᱠᱚ ᱧᱩᱛᱩᱢᱚᱜ ᱠᱟᱱᱟ ᱟᱨ ᱥᱮ ᱪᱮᱫᱟᱜ ᱧᱩᱛᱩᱢ ᱠᱚ ᱵᱚᱫᱚᱞᱮᱫ ᱠᱟᱱ ᱛᱟᱠᱚᱣᱟ᱾ ᱟᱨ ᱧᱩᱛᱩᱢ ᱠᱚ ᱵᱚᱫᱚᱞᱮᱫ ᱠᱟᱱ ᱠᱟᱨᱚᱱ ᱫᱚ ᱱᱚᱣᱟ ᱠᱟᱱᱟ, ᱵᱟᱭᱵᱮᱞ ᱨᱮᱭᱟᱜ ᱢᱟᱨᱠᱚᱥᱟᱜ ᱵᱷᱟᱹᱜᱤ ᱥᱚᱢᱵᱟᱫ ᱨᱮ ᱱᱚᱣᱟᱭ ᱢᱮᱱᱮᱫ ᱠᱟᱱᱟ, 1 ᱦᱟᱹᱴᱤᱧ 9 ᱟᱭᱟᱛ ᱨᱮ, ᱚᱱᱟ ᱠᱚ ᱫᱤᱱ ᱨᱮ ᱡᱤᱥᱩ ᱫᱚ ᱜᱟᱹᱞᱤᱞᱤ ᱨᱮᱭᱟᱜ ᱱᱟᱡᱟᱨᱮᱛ ᱠᱷᱚᱱ ᱦᱮᱡ ᱠᱟᱛᱮ ᱡᱚᱦᱚᱱᱟᱜ ᱛᱤᱛᱮ ᱡᱚᱨᱫᱟᱱ ᱨᱮ ᱵᱟᱯᱛᱤᱥᱢᱟ ᱚᱪᱚᱭᱮᱱᱟ᱾ ᱛᱚ ᱟᱸᱡᱚᱢ ᱠᱮᱫᱟᱢ ᱪᱮᱫᱟᱜ ᱡᱚᱦᱚᱱᱟᱜ ᱛᱤᱛᱮ ᱡᱤᱥᱩᱭ ᱵᱟᱯᱛᱤᱥᱢᱟ ᱚᱪᱚᱜ ᱠᱟᱱᱟ? ᱱᱚᱣᱟ ᱟᱢ ᱠᱷᱟᱹᱴᱤ ᱞᱮᱠᱟᱛᱮ ᱵᱟᱰᱟᱭ ᱞᱮᱢ, ᱮᱱᱛᱮ ᱟᱢ ᱦᱚᱸ ᱯᱩᱨᱟᱹᱢ ᱵᱟᱰᱟᱭ ᱜᱮᱭᱟ᱾ ᱱᱚᱣᱟ ᱠᱷᱟᱹᱛᱤᱨ ᱛᱮᱜᱮ ᱵᱟᱯᱛᱤᱥᱢᱟ ᱫᱚ ᱦᱩᱭᱩᱜ ᱡᱟᱹᱨᱩᱲ ᱠᱟᱱᱟ᱾ ᱪᱮᱫᱟᱜ ᱡᱮ ᱵᱟᱯᱛᱤᱥᱢᱟ ᱵᱟᱵᱚᱛ ᱨᱮᱧ ᱨᱚᱲᱮᱫ ᱠᱟᱱᱟ, ᱥᱟᱵ ᱠᱟᱜ ᱢᱮ ᱟᱯᱮ ᱦᱚᱸ ᱚᱱᱠᱟ ᱞᱮᱠᱟ ᱜᱮ ᱢᱮᱱᱟᱜᱼᱟ᱾ ᱡᱮᱭᱥᱮ ᱠᱤᱧ ᱨᱚᱲ ᱠᱮᱭᱟ, ᱡᱟᱦᱟᱸᱭ ᱨᱮᱱ ᱜᱮ ᱡᱩᱫᱤ ᱜᱤᱫᱽᱨᱟᱹᱭ ᱡᱟᱱᱟᱢ ᱞᱮᱱ ᱠᱷᱟᱡ, ᱟᱯᱮ ᱫᱚ ᱪᱮᱫ ᱵᱟᱯᱮ ᱱᱤᱢ ᱫᱟᱜ ᱮᱫ ᱠᱚᱣᱟ ᱥᱮ ᱧᱩᱛᱩᱢ ᱵᱟᱯᱮ ᱫᱚᱦᱚᱭᱮᱫ ᱠᱟᱱ ᱛᱟᱠᱚᱣᱟ? ᱴᱷᱤᱠ ᱚᱱᱠᱟ ᱞᱮᱠᱟ ᱛᱮᱜᱮ ᱟᱞᱮ ᱦᱚᱸ ᱧᱩᱛᱩᱢ ᱞᱮ ᱫᱚᱦᱚᱭᱮᱫ ᱠᱟᱱ ᱛᱟᱠᱚᱣᱟ ᱥᱮ ᱞᱮ ᱵᱟᱯᱛᱤᱥᱢᱟᱭᱮᱫ ᱠᱚᱣᱟ᱾ ᱚᱠᱚᱭ ᱫᱚ ᱡᱟᱱᱟᱢ ᱤᱥᱟᱹᱭ ᱵᱟᱝ ᱠᱟᱱ, ᱩᱱᱤ ᱫᱚ ᱧᱩᱛᱩᱢ ᱵᱚᱫᱚᱞᱚᱜ ᱛᱟᱭᱟ᱾ ᱟᱨ ᱚᱱᱟ ᱫᱚ ᱥᱟᱵ ᱠᱟᱜ ᱢᱮ ᱤᱧ ᱜᱮ ᱛᱷᱚᱢᱟᱥ ᱵᱮᱥᱨᱟ᱾ ᱟᱪᱪᱷᱟ, ᱛᱷᱚᱢᱟᱥ, ᱟᱨ ᱞᱟᱦᱟ ᱫᱚ ᱧᱩᱛᱩᱢ ᱛᱟᱦᱮᱸ ᱠᱟᱱ ᱛᱤᱧᱟᱹ ᱴᱷᱟᱹᱠᱩᱨ ᱵᱮᱥᱨᱟ᱾ ᱟᱨ ᱪᱮᱫᱟᱜ ᱠᱚ ᱛᱷᱚᱢᱟᱥ ᱠᱤᱫᱤᱧᱟ? ᱮᱱᱛᱮ ᱤᱧ ᱢᱟ ᱡᱟᱱᱟᱢ ᱤᱥᱟᱹᱭᱤᱧ ᱵᱟᱝ ᱠᱟᱱ᱾ ᱤᱧ ᱫᱚ ᱱᱚᱣᱟ ᱠᱟᱨᱚᱱ ᱛᱮᱜᱮ ᱤᱧ ᱫᱚ ᱛᱷᱚᱢᱟᱥ ᱵᱮᱥᱨᱟᱧ ᱦᱩᱭᱱᱟ, ᱪᱮᱫᱟᱜ ᱡᱮ ᱴᱤ ᱴᱤ ᱢᱤᱞᱟᱹᱣ ᱮᱱ ᱠᱷᱟᱹᱛᱤᱨ ᱛᱮ᱾ ᱤᱧ ᱫᱚ ᱦᱤᱱᱫᱩ ᱯᱚᱨᱤᱵᱟᱨ ᱨᱮᱜᱤᱧ ᱡᱟᱱᱟᱢ ᱠᱟᱱᱟ, ᱚᱱᱟ ᱤᱭᱟᱹᱛᱮ ᱴᱷᱟᱹᱠᱩᱨ ᱵᱮᱥᱨᱟ᱾ ᱡᱚᱵ ᱛᱚᱵ ᱤᱧ ᱤᱥᱟᱹᱭ ᱨᱤᱧ ᱵᱚᱞᱚᱭᱮᱱᱟ, ᱩᱱ ᱥᱚᱢᱚᱭ ᱨᱮ ᱪᱮᱫ ᱠᱚ ᱪᱤᱠᱟ ᱠᱮᱫᱟ? ᱤᱧᱟᱹᱜ ᱧᱩᱛᱩᱢ ᱫᱚ ᱛᱷᱚᱢᱟᱥ ᱵᱮᱥᱨᱟ ᱠᱚ ᱫᱚᱦᱚ ᱠᱮᱫᱟ, ᱪᱮᱫᱟᱜ ᱡᱮ ᱴᱤ ᱴᱤ ᱛᱮᱜᱮ ᱧᱩᱛᱩᱢ ᱵᱚᱫᱚᱞᱚᱜ ᱠᱟᱱᱟ ᱟᱨ ᱚᱱᱟ ᱫᱚ ᱱᱟᱣᱟ ᱧᱩᱛᱩᱢ ᱥᱮᱞᱮᱫ ᱛᱮ᱾ ᱦᱳᱭ, ᱴᱷᱤᱠ ᱚᱱᱟ ᱞᱮᱠᱟ ᱜᱮ ᱦᱤᱱᱫᱩ ᱠᱷᱚᱱ ᱤᱥᱟᱹᱭ ᱨᱮ ᱦᱤᱡᱩᱜ ᱟᱨ ᱥᱮ ᱞᱟᱹᱴᱩ ᱠᱟᱛᱮ ᱵᱟᱯᱛᱤᱥᱢᱟ, ᱟᱨ ᱚᱠᱚᱭ ᱡᱟᱱᱟᱢ ᱵᱟᱞᱮ ᱠᱚ ᱡᱩᱫᱤ ᱚᱱᱟ ᱜᱷᱟᱨᱚᱸᱡᱽ ᱨᱮᱱ ᱡᱩᱫᱤ ᱠᱚ ᱤᱥᱟᱹᱭ ᱠᱟᱱ ᱠᱷᱟᱡ, ᱛᱚᱵᱮ ᱩᱱᱤ ᱫᱚ ᱰᱟᱭᱨᱮᱠᱴ ᱤᱥᱟᱹᱭ ᱧᱩᱛᱩᱢ ᱜᱮ ᱫᱚᱦᱚᱜ ᱛᱟᱭᱟ᱾ ᱮᱱᱛᱮ ᱩᱱᱤ ᱫᱚ ᱡᱟᱱᱟᱢ ᱤᱥᱟᱹᱭᱮ ᱦᱩᱭᱮᱱᱟ, ᱚᱱᱟ ᱠᱟᱨᱚᱱ ᱛᱮᱜᱮ ᱠᱚ ᱧᱩᱛᱩᱢ ᱠᱚ ᱫᱚᱦᱚᱭᱮᱫ ᱠᱟᱱ ᱛᱟᱭᱟ᱾ ᱟᱨ ᱪᱮᱫᱟᱜ ᱧᱩᱛᱩᱢ ᱠᱚ ᱫᱚᱦᱚᱭᱮᱫ ᱠᱟᱱᱟ ᱟᱨ ᱪᱮᱫ ᱠᱟᱨᱚᱱ ᱛᱮ ᱟᱨ ᱪᱮᱫᱟᱜ, ᱱᱚᱣᱟ ᱵᱟᱵᱚᱛ ᱨᱮ ᱵᱟᱭᱵᱮᱞ ᱠᱷᱚᱱ ᱤᱧ ᱞᱟᱹᱭ ᱟᱢᱟ᱾ ᱥᱚᱱᱚᱛ ᱡᱚᱦᱚᱱᱟᱜ 3 ᱦᱟᱹᱴᱤᱧ 1 ᱠᱷᱚᱱ 8 ᱟᱭᱟᱛ ᱨᱮ, ᱯᱷᱟᱹᱨᱤᱥᱤ ᱠᱚ ᱢᱩᱫᱽ ᱨᱮ ᱱᱤᱠᱳᱫᱤᱢᱚᱥ ᱧᱩᱛᱩᱢᱟᱭ ᱢᱤᱫ ᱦᱚᱲᱮ ᱛᱟᱦᱮᱸ ᱠᱟᱱᱟ, ᱚᱠᱚᱭ ᱫᱚ ᱡᱤᱦᱩᱫᱤ ᱠᱚᱨᱮᱱ ᱢᱤᱫᱴᱮᱱ ᱢᱩᱠᱷᱤᱭᱟᱹ ᱛᱟᱦᱮᱸ ᱠᱟᱱᱟ᱾ ᱱᱩᱭ ᱫᱚ ᱢᱤᱫ ᱧᱤᱫᱟᱹ ᱡᱤᱥᱩ ᱴᱷᱮᱱᱮ ᱦᱮᱡ ᱮᱱᱟ ᱟᱨᱮ ᱢᱮᱱ ᱠᱮᱫᱟ, "ᱮ ᱜᱩᱨᱩ, ᱟᱞᱮ ᱞᱮ ᱵᱟᱰᱟᱭ ᱜᱮᱭᱟ ᱟᱢ ᱫᱚ ᱤᱥᱚᱨ ᱴᱷᱮᱱ ᱠᱷᱚᱱ ᱦᱮᱡ ᱟᱠᱟᱱ ᱢᱤᱫᱴᱮᱡ ᱪᱮᱪᱮᱫᱤᱡ ᱠᱟᱱᱟᱢ᱾ ᱮᱱᱛᱮ ᱟᱢᱮᱢ ᱠᱟᱹᱢᱤᱭᱮᱫ ᱱᱚᱣᱟ ᱠᱚ ᱪᱤᱱᱦᱟᱹ ᱫᱚ ᱚᱠᱚᱭ ᱦᱚᱸ ᱚᱦᱚᱭ ᱠᱟᱹᱢᱤ ᱫᱟᱲᱮ ᱞᱮᱭᱟ, ᱤᱥᱚᱨ ᱩᱱᱤ ᱥᱟᱶᱛᱮ ᱟᱞᱚᱭ ᱛᱟᱦᱮᱱ ᱠᱷᱟᱱ᱾" ᱡᱤᱥᱩᱭ ᱨᱚᱲ ᱨᱩᱣᱟᱹᱲ ᱠᱮᱫᱟ, "ᱥᱟᱹᱨᱤ ᱥᱟᱹᱨᱤ ᱜᱤᱧ ᱢᱮᱛᱟᱢ ᱠᱟᱱᱟ, ᱡᱟᱦᱟᱸᱭ ᱡᱩᱫᱤ ᱵᱟᱭ ᱡᱟᱱᱟᱢ ᱟᱹᱨᱩ ᱞᱮᱱ ᱠᱷᱟᱱ ᱤᱥᱚᱨᱟᱜ ᱨᱟᱡᱚᱥᱴᱤ ᱫᱚ ᱚᱦᱚᱭ ᱧᱮᱞ ᱫᱟᱲᱮ ᱞᱮᱭᱟ᱾" ᱱᱤᱠᱳᱫᱤᱢᱩᱥ ᱫᱚᱭ ᱢᱮᱱ ᱠᱮᱫᱟ, "ᱢᱤᱫᱴᱮᱱ ᱦᱟᱲᱟᱢ ᱦᱚᱲ ᱫᱚ ᱵᱷᱟᱞᱟ ᱪᱮᱠᱟᱛᱮᱭ ᱡᱟᱱᱟᱢ ᱫᱟᱲᱮ ᱠᱚᱜᱼᱟ? ᱪᱮᱠᱟ ᱩᱱᱤ ᱫᱚ ᱫᱚᱥᱟᱨ ᱫᱷᱚᱢ ᱟᱡ ᱜᱚᱜᱚᱣᱟᱜ ᱠᱩᱠᱷᱤ ᱨᱮᱭ ᱵᱚᱞᱚ ᱨᱩᱣᱟᱹᱲᱚᱜᱼᱟ ᱟᱨ ᱟᱨᱦᱚᱸ ᱡᱟᱱᱟᱢ ᱫᱟᱲᱮ ᱠᱚᱜᱼᱟ?" ᱡᱤᱥᱩᱭ ᱨᱚᱲ ᱨᱩᱣᱟᱹᱲ ᱠᱮᱫᱟ, "ᱥᱟᱹᱨᱤ ᱥᱟᱹᱨᱤ ᱜᱤᱧ ᱢᱮᱛᱟᱢ ᱠᱟᱱᱟ, ᱡᱟᱦᱟᱸᱭ ᱫᱟᱜ ᱟᱨ ᱟᱛᱢᱟ ᱛᱮ ᱵᱟᱭ ᱡᱟᱱᱟᱢ ᱞᱮᱱ ᱠᱷᱟᱱ ᱩᱱᱤ ᱫᱚ ᱤᱥᱚᱨᱟᱜ ᱨᱟᱡᱚᱥᱴᱤ ᱚᱦᱚᱭ ᱵᱚᱞᱚ ᱫᱟᱲᱮ ᱞᱮᱱᱟ᱾ ᱡᱤᱞ ᱠᱷᱚᱱ ᱡᱟᱱᱟᱢ ᱟᱠᱟᱱᱟᱜ ᱫᱚ ᱡᱤᱞ ᱠᱟᱱᱟ ᱟᱨ ᱟᱛᱢᱟ ᱠᱷᱚᱱ ᱡᱟᱱᱟᱢ ᱟᱠᱟᱱᱟᱜ ᱫᱚ ᱟᱛᱢᱟ ᱠᱟᱱᱟ᱾ ᱤᱧᱤᱧ ᱢᱮᱛᱟᱢ ᱠᱟᱱ ᱨᱮ ᱫᱚᱥᱟᱨ ᱫᱚᱢ ᱡᱟᱱᱟᱢᱚᱜ ᱦᱩᱭᱩᱜ ᱛᱟᱯᱮᱭᱟ ᱢᱮᱱᱛᱮ ᱟᱞᱚᱢ ᱦᱟᱦᱟᱲᱟᱜᱼᱟ᱾ ᱦᱚᱭ ᱫᱚ ᱚᱠᱟ ᱥᱮᱫ ᱮ ᱢᱮᱱ ᱡᱚᱝ ᱠᱟᱱ ᱚᱱᱛᱮᱭᱮ ᱦᱚᱭᱮᱫ ᱠᱟᱱᱟ᱾ ᱟᱢ ᱫᱚ ᱚᱱᱟ ᱨᱮᱭᱟᱜ ᱥᱟᱰᱮ ᱛᱮᱫ ᱮᱢ ᱟᱸᱡᱚᱢᱮᱫ ᱠᱟᱱᱟ, ᱢᱮᱱᱠᱷᱟᱱ ᱵᱟᱢ ᱵᱟᱰᱟᱭᱟ ᱚᱠᱟ ᱠᱷᱚᱱ ᱦᱤᱡᱩᱜ ᱠᱟᱱᱟ ᱥᱮ ᱚᱠᱟᱛᱮ ᱪᱟᱞᱟᱜ ᱠᱟᱱᱟ ᱢᱮᱱᱛᱮ᱾ ᱟᱛᱢᱟ ᱠᱷᱚᱱ ᱡᱟᱱᱟᱢ ᱟᱠᱟᱱ ᱢᱤᱫ ᱠᱮ ᱢᱤᱫ ᱦᱚᱲ ᱦᱚᱸ ᱚᱱᱠᱟ ᱠᱟᱱ ᱜᱮᱭᱟ᱾" ᱚᱱᱟ ᱠᱟᱱ ᱜᱮᱭᱟ ᱵᱟᱯᱛᱤᱥᱢᱟ ᱨᱮᱭᱟᱜ ᱠᱟᱨᱚᱱ ᱫᱚ᱾ ᱟᱨ ᱚᱱᱟ ᱤᱭᱟᱹ ᱛᱮᱜᱮ ᱵᱟᱯᱛᱤᱥᱢᱟ ᱫᱚ ᱦᱩᱭᱩᱜ ᱡᱟᱹᱨᱩᱲ ᱠᱟᱱᱟ᱾ ᱪᱮᱫᱟᱜ ᱡᱮ ᱫᱚᱲᱦᱟ ᱛᱮ ᱵᱟᱢ ᱡᱟᱱᱟᱢ ᱟᱹᱨᱩ ᱞᱮᱱ ᱠᱷᱟᱱ ᱟᱢ ᱫᱚ ᱤᱥᱚᱨᱟᱜ ᱨᱟᱡᱽ ᱨᱮ ᱵᱟᱢ ᱵᱚᱞᱚ ᱫᱟᱲᱮ ᱞᱮᱱᱟ᱾ ᱪᱮᱫᱟᱜ ᱡᱮ ᱡᱤᱥᱩ ᱨᱮᱱ ᱪᱮᱞᱟ ᱜᱮ ᱵᱟᱢ ᱞᱮᱠᱷᱟᱜᱼᱟ ᱥᱮ ᱡᱤᱥᱩ ᱨᱮᱱ ᱜᱤᱫᱽᱨᱟᱹ ᱜᱮ ᱵᱟᱢ ᱞᱮᱠᱷᱟᱜᱼᱟ᱾ ᱚᱱᱟ ᱤᱭᱟᱹ ᱛᱮᱜᱮ ᱧᱩᱛᱩᱢ ᱫᱚᱞᱮ ᱵᱚᱫᱚᱞᱮᱫ ᱠᱟᱱ ᱛᱟᱠᱚᱣᱟ᱾ ᱟᱨ ᱥᱮ ᱚᱱᱟ ᱤᱭᱟᱹ ᱛᱮᱜᱮ ᱧᱩᱛᱩᱢ ᱫᱚ ᱵᱚᱫᱚᱞᱚᱜ ᱠᱟᱱᱟ᱾ ᱪᱮᱫᱟᱜ ᱡᱮ ᱧᱩᱛᱩᱢ ᱵᱟᱢ ᱵᱚᱫᱚᱞ ᱞᱮᱠᱷᱟᱡ ᱡᱤᱥᱩ ᱢᱟᱹᱥᱤ ᱨᱮᱱ ᱜᱤᱫᱽᱨᱟᱹ ᱜᱮ ᱵᱟᱵᱚᱱ ᱞᱮᱠᱷᱟᱜᱼᱟ᱾ ᱚᱱᱟ ᱤᱭᱟᱹ ᱛᱮᱜᱮ ᱞᱮ ᱵᱟᱯᱛᱤᱥᱢᱟᱜ ᱠᱟᱱᱟ ᱟᱨ ᱥᱮ ᱚᱱᱟ ᱤᱭᱟᱹᱛᱮ ᱧᱩᱛᱩᱢ ᱫᱚᱞᱮ ᱫᱚᱦᱚᱭᱮᱫ ᱠᱟᱱ ᱛᱟᱠᱚᱣᱟ᱾ ᱚᱱᱠᱟᱛᱮ ᱤᱧᱟᱹᱜ ᱰᱚᱵᱚᱜ ᱡᱚᱦᱟᱨ ᱟᱹᱨᱤᱪᱟᱹᱞᱤ ᱡᱚᱛᱚᱣᱟᱜ ᱵᱟᱹᱭ ᱵᱟᱹᱭᱛᱮ ᱟᱫᱚᱜᱼᱟ᱾ ᱱᱚᱣᱟ ᱜᱮ ᱫᱷᱚᱨᱚᱢ ᱛᱮᱫᱚ ᱜᱚᱡ ᱠᱟᱱᱟ᱾ ᱱᱚᱣᱟ ᱞᱮᱠᱟᱛᱮ ᱵᱚ ᱜᱩᱡᱩᱜ ᱠᱟᱱᱟ᱾ ᱡᱚᱛᱚ ᱟᱹᱨᱤᱪᱟᱹᱞᱤ ᱵᱚᱫᱚᱞ ᱞᱮᱱ ᱠᱷᱟᱡ ᱪᱮᱫ ᱵᱚᱞᱮ ᱚᱱᱟ ᱛᱮᱞᱮ ᱜᱚᱡᱚᱜ ᱠᱟᱱᱟ ᱟᱨ ᱥᱮ ᱚᱱᱟᱛᱮ ᱜᱚᱜᱚᱡ ᱠᱟᱱᱟ? ᱟᱨᱮ ᱟᱞᱮ ᱢᱟ ᱫᱷᱚᱨᱚᱢ ᱢᱚᱛᱚᱡ ᱜᱮᱞᱮ ᱵᱚᱫᱚᱞ ᱟᱠᱟᱫ, ᱥᱤᱨᱯ ᱢᱚᱱ ᱞᱮ ᱟᱹᱪᱩᱨ ᱟᱠᱟᱫ, ᱢᱮᱱᱠᱷᱟᱱ ᱟᱞᱮ ᱡᱟᱦᱟᱸ ᱨᱮ ᱢᱮᱱᱟᱜ ᱞᱮ, ᱟᱞᱮ ᱢᱟ ᱚᱱᱟ ᱥᱟᱱᱛᱟᱲ ᱥᱚᱢᱟᱡᱽ ᱨᱮᱜᱮ ᱢᱮᱱᱟᱜ ᱞᱮ, ᱢᱮᱱᱠᱷᱟᱱ ᱟᱹᱨᱤᱪᱟᱹᱞᱤ ᱱᱤᱛᱤ ᱱᱤᱭᱚᱢ ᱫᱚ ᱪᱤᱠᱟᱹᱛᱮ ᱵᱚᱫᱚᱞᱚᱜ ᱠᱟᱱᱟ? ᱟᱞᱮ ᱦᱚᱪᱚᱝ ᱞᱟᱭᱼᱞᱟᱠᱪᱟᱨ ᱰᱚᱵᱚᱜ ᱡᱚᱦᱟᱨ ᱱᱤᱛᱤ ᱱᱤᱭᱚᱢ ᱢᱟ ᱡᱚᱛᱚ ᱜᱮ ᱢᱮᱱᱟᱜ ᱜᱮ ᱛᱟᱞᱮ᱾ ᱡᱩᱫᱤ ᱤᱥᱟᱹᱭ ᱫᱷᱚᱨᱚᱢ ᱦᱟᱛᱟᱣ ᱠᱟᱛᱮ ᱱᱚᱣᱟ ᱠᱚ ᱡᱩᱫᱤ ᱵᱟᱝ ᱛᱟᱦᱮᱸ ᱞᱮᱱ ᱠᱷᱟᱡ, ᱛᱚᱵᱮ ᱵᱚᱱ ᱢᱮᱱ ᱫᱟᱲᱮ ᱠᱮᱭᱟ ᱜᱚᱜᱚᱡ ᱠᱟᱱᱟ ᱢᱮᱱᱛᱮ᱾ ᱟᱨᱮ ᱱᱚᱣᱟ ᱠᱚ ᱥᱟᱱᱟᱢ ᱢᱟ ᱢᱮᱱᱟᱜ ᱜᱮ ᱪᱚᱝ, ᱪᱮᱫᱟᱜ ᱡᱮ ᱟᱯᱮᱭᱟᱜ ᱛᱷᱚᱲᱟ ᱟᱞᱟᱜᱽ ᱟᱨ ᱟᱞᱮᱭᱟᱜ ᱛᱷᱚᱲᱟ ᱟᱞᱟᱜᱽ, ᱮᱱᱛᱮ ᱨᱮᱦᱚᱸ ᱢᱮᱱᱟᱜ ᱜᱮᱭᱟ᱾ ᱟᱨ ᱥᱮ ᱧᱮᱞ ᱢᱮ, ᱤᱥᱟᱹᱭ ᱦᱚᱲᱟᱜ ᱨᱤᱛᱤ ᱨᱮᱣᱟᱡᱽ ᱢᱮᱱᱟᱜᱼᱟ ᱥᱮ ᱵᱟᱹᱱᱩᱜᱼᱟ? ᱡᱩᱫᱤ ᱵᱟᱹᱱᱩᱜ ᱠᱷᱟᱱ ᱢᱮᱱ ᱫᱟᱲᱮᱭᱟᱜᱼᱟ ᱡᱮ ᱥᱟᱹᱨᱤ ᱠᱚ ᱜᱚᱜᱚᱡ ᱠᱟᱱᱟ ᱢᱮᱱᱛᱮ, ᱢᱮᱱᱠᱷᱟᱱ ᱟᱢ ᱫᱚ ᱤᱥᱟᱹᱭ ᱦᱚᱲ ᱠᱚ ᱥᱟᱶᱛᱮ ᱵᱟᱢ ᱜᱟᱛᱮᱜ ᱠᱟᱱᱛᱮ ᱵᱟᱢ ᱵᱟᱲᱟᱭ ᱠᱟᱱᱟ, ᱦᱮᱸ ᱥᱮ ᱵᱟᱝ? ᱡᱩᱫᱤᱢ ᱵᱟᱲᱟᱭ ᱠᱮᱭᱟ ᱦᱩᱱᱟᱹᱝ ᱱᱚᱣᱟ ᱠᱚ ᱠᱟᱛᱷᱟ ᱫᱚ ᱵᱟᱝ ᱩᱰᱩᱠ ᱠᱚᱜ ᱛᱟᱢᱟ᱾ ᱪᱮᱫᱟᱜ ᱡᱮ ᱟᱞᱮ ᱫᱚ ᱢᱚᱱ ᱞᱮ ᱟᱹᱪᱩᱨ ᱠᱟᱫᱟ ᱥᱮ ᱢᱚᱱ ᱞᱮ ᱵᱚᱫᱚᱞ ᱠᱟᱫᱟ, ᱢᱮᱱᱠᱷᱟᱱ ᱥᱚᱢᱟᱡᱽ ᱫᱚ ᱢᱮᱱᱟᱜ ᱜᱮ ᱛᱟᱞᱮᱭᱟ ᱟᱨ ᱟᱞᱮᱭᱟᱜ ᱞᱟᱭᱼᱞᱟᱠᱪᱟᱨ ᱰᱚᱵᱚᱜ ᱡᱚᱦᱟᱨ ᱱᱤᱛᱤ ᱱᱤᱭᱚᱢ ᱟᱹᱨᱤᱪᱟᱹᱞᱤ ᱡᱚᱛᱚ ᱜᱮ ᱢᱮᱱᱟᱜ ᱜᱮ ᱛᱟᱞᱮᱭᱟ ᱟᱨ ᱡᱟᱭ ᱠᱤᱪᱷᱩ ᱡᱚᱛᱚ ᱜᱮᱞᱮ ᱠᱚᱨᱟᱣ ᱮᱫᱟ᱾ ᱚᱱᱟ ᱤᱭᱟᱹᱛᱮ ᱢᱟᱢᱟ ᱟᱢᱤᱧ ᱢᱮᱛᱟᱢ ᱠᱟᱱᱟ, ᱟᱞᱮᱭᱟᱜ ᱨᱤᱛᱤ ᱨᱮᱣᱟᱡᱽ ᱫᱚ ᱵᱟᱞᱮ ᱦᱤᱲᱤᱧ ᱠᱟᱫᱟ, ᱟᱞᱮᱭᱟᱜ ᱥᱚᱢᱟᱡᱽ ᱢᱮᱱᱟᱜ ᱜᱮ ᱛᱟᱞᱮᱭᱟ ᱟᱨ ᱥᱚᱢᱟᱡᱽ ᱨᱮ ᱞᱮᱠᱟᱛᱮᱞᱮ ᱡᱤᱣᱮᱫᱚᱜ ᱠᱟᱱᱟ᱾ ᱮᱱᱛᱮ ᱡᱟᱦᱟᱸ ᱫᱷᱚᱨᱚᱢ ᱞᱮ ᱵᱚᱫᱚᱞ ᱠᱟᱜ, ᱮᱱ ᱨᱮᱦᱚᱸ ᱟᱞᱮ ᱫᱚ ᱥᱚᱢᱟᱡᱽ ᱢᱮᱱᱟᱜ ᱜᱮ ᱛᱟᱞᱮᱭᱟ ᱟᱨ ᱥᱮ ᱥᱚᱢᱟᱡᱽ ᱨᱮ ᱞᱮᱠᱟᱛᱮᱞᱮ ᱡᱤᱣᱮᱫᱚᱜ ᱠᱟᱱᱟ ᱟᱨ ᱥᱮ ᱱᱤᱛ ᱦᱟᱹᱵᱤᱡ ᱢᱮᱱᱟᱜ ᱞᱮ ᱜᱮᱭᱟ᱾ ᱟᱨ ᱟᱞᱚᱢ ᱢᱮᱱᱟ ᱡᱮ ᱥᱚᱢᱟᱡᱽ ᱟᱫᱚᱜ ᱠᱟᱱᱟ ᱥᱮ ᱥᱚᱢᱟᱡᱽ ᱜᱩᱡᱩᱜ ᱠᱟᱱᱟ ᱢᱮᱱᱛᱮ᱾ ᱢᱮᱱᱛᱮ ᱫᱚ, ᱵᱟᱝ ᱟᱫ ᱟᱠᱟᱱᱟ ᱥᱟᱱᱛᱟᱲ ᱥᱚᱢᱟᱡᱽ ᱫᱚ᱾ ᱟᱫᱚ ᱡᱤᱥᱩ ᱢᱟᱹᱥᱤ ᱨᱮ ᱯᱟᱹᱛᱭᱟᱹᱣ ᱟᱠᱟᱱ ᱵᱚᱭᱦᱟ ᱠᱚ, ᱛᱮᱦᱮᱧᱟᱜ ᱵᱟᱵᱚᱛ ᱨᱮᱢ ᱵᱟᱰᱟᱭ ᱫᱟᱲᱮᱭᱟᱜ ᱠᱟᱱᱟ᱾ ᱟᱫᱚ ᱱᱤᱭᱟᱹ ᱜᱮ ᱟᱯᱮ ᱴᱷᱮᱱ ᱠᱚᱢᱮᱱᱴ ᱵᱚᱠᱥ ᱨᱮ ᱡᱟᱹᱨᱩᱲ ᱜᱮ ᱟᱯᱮᱭᱟᱜ ᱨᱟᱭ ᱯᱮ ᱮᱢᱚᱜᱼᱟ᱾ ᱟᱨ ᱡᱩᱫᱤ ᱵᱤᱱ ᱠᱩᱥᱤᱭᱟᱫᱟ ᱠᱷᱟᱱ ᱞᱟᱭᱤᱠ, ᱠᱚᱢᱮᱱᱴ ᱟᱨ ᱥᱮᱭᱟᱨ ᱫᱚ ᱟᱞᱚᱵᱤᱱ ᱦᱤᱲᱤᱧᱟ, ᱟᱨ ᱞᱚᱜᱮ ᱞᱚᱜᱮ ᱥᱟᱵᱥᱠᱨᱟᱭᱤᱵ ᱦᱚᱸ᱾ ᱟᱫᱚ ᱛᱮᱦᱮᱧᱟᱜ ᱨᱤᱯᱞᱟᱭ ᱵᱷᱤᱰᱤᱭᱳ ᱨᱮᱫᱚ ᱱᱚᱰᱮ ᱜᱮ ᱛᱟᱦᱮᱱ ᱠᱟᱱᱟ᱾ ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾